ᱵᱟᱞᱚ, ᱟᱢ ᱫᱚ ᱤᱧᱟᱜ ᱠᱟᱛᱷᱟ ᱠᱚᱫᱚ ᱵᱚᱞᱮ ᱵᱟᱢ ᱵᱟᱲᱟᱭ ᱡᱚᱝᱟᱜ ᱠᱟᱱᱟ᱾ ᱟᱢ ᱫᱚ ᱤᱧᱟᱜ ᱠᱷᱚᱵᱚᱨ ᱠᱚᱫᱚ ᱵᱚᱞᱮ ᱵᱟᱢ ᱵᱩᱡᱷᱟᱹᱣ ᱡᱚᱝᱟᱜ ᱠᱟᱱᱟ᱾ ᱪᱮᱫᱟᱜ ᱵᱟᱞᱚ, ᱪᱮᱫᱟᱜ? ᱪᱮᱫᱟᱜ ᱵᱟᱨ ᱛᱤ ᱛᱮ ᱵᱟᱢ ᱜᱚᱦᱚᱲ ᱛᱚᱞ ᱞᱤᱫᱤᱧᱟ? ᱦᱤᱡᱩᱜ ᱢᱮᱥᱮ ᱵᱟᱞᱚ, ᱟᱛᱨᱟ ᱦᱚᱨ ᱠᱷᱚᱱᱟᱜ ᱫᱟᱨᱟᱢ ᱤᱫᱤᱧ ᱢᱮ᱾ ᱱᱤᱛᱚᱜ ᱚᱠᱟ ᱛᱤᱧ ᱥᱮᱱ ᱞᱮᱱᱠᱷᱟᱱ ᱩᱱᱤ ᱴᱷᱮᱱ ᱤᱧ ᱠᱩᱞᱟᱹᱣ ᱥᱮᱴᱮᱨᱮᱭᱟ? ᱵᱟᱝᱟ, ᱵᱟᱝᱟ, ᱱᱚᱣᱟ ᱧᱤᱫᱟᱹ ᱜᱟᱱᱰᱤ ᱡᱟᱦᱟᱸ ᱞᱮᱠᱟ ᱨᱮᱜᱮ ᱠᱩᱞᱟᱹᱣ ᱥᱮᱴᱮᱨ ᱛᱮ ᱦᱩᱭᱤᱧᱟ᱾ ᱟᱨ ᱵᱟᱝᱠᱷᱟᱱ ᱟᱞᱮ ᱚᱲᱟᱜ ᱦᱚᱲ ᱠᱚ ᱯᱟᱸᱡᱟ ᱧᱟᱢ ᱠᱟᱹᱫᱤᱧ ᱠᱷᱟᱱ ᱛᱤᱱᱟᱹᱝ ᱠᱟᱯᱟᱴ ᱵᱷᱤᱛᱤᱨ ᱨᱮ ᱪᱚ ᱱᱟᱠᱚ ᱥᱤᱧ ᱯᱚᱴᱚᱢ ᱮᱥᱮᱫ ᱠᱟᱹᱧᱟ᱾ ᱚᱠᱚᱭ, ᱚᱠᱚᱭ, ᱚᱠᱚᱭ ᱠᱟᱱᱟᱢ ᱟᱢ ᱫᱚ? ᱞᱮ ᱵᱟᱵᱟ, ᱜᱤᱫᱤ᱾ ᱢᱮᱱᱠᱷᱟᱱ ᱱᱩᱱᱟᱹᱜ ᱧᱤᱫᱟᱹ ᱱᱚᱰᱮ ᱟᱢ ᱫᱚ ᱪᱮᱫᱟᱜ? ᱡᱟᱞᱟᱫ ᱥᱮᱨᱢᱟ ᱞᱟᱹᱯᱷᱟᱹᱭ ᱠᱷᱚᱱᱟᱜ ᱱᱩᱭ ᱦᱟᱲᱟᱢ ᱜᱤᱫᱤ ᱟᱢ ᱧᱮᱞᱛᱮ ᱟᱥᱟ ᱵᱷᱚᱨᱥᱟᱭ ᱩᱰᱟᱹᱣ ᱟᱬᱜᱚ ᱠᱟᱱᱟ ᱨᱩᱯᱟᱹᱞᱤ᱾ ᱢᱮᱱᱠᱷᱟᱱ ᱪᱮᱫᱟᱜ? ᱨᱮᱸᱜᱮᱡ ᱡᱟᱞᱟᱛᱮ ᱨᱩᱯᱟᱹᱞᱤ᱾ ᱵᱟᱝᱟ, ᱵᱟᱝᱟ, ᱛᱟᱞᱟ ᱥᱤᱸᱜᱟᱹᱲ ᱮᱠᱞᱟ ᱨᱮ ᱧᱟᱢ ᱠᱟᱛᱮ ᱤᱧ ᱫᱚ ᱟᱞᱚᱢ ᱦᱚᱨᱚᱵᱚᱨᱚᱧᱟ᱾ ᱤᱧ ᱫᱚ ᱱᱚᱰᱮ ᱠᱷᱚᱱ ᱪᱟᱞᱟᱣ ᱦᱚᱪᱚᱣᱟᱹᱧ ᱢᱮ᱾ ᱮ ᱨᱩᱯᱟᱹᱞᱤ, ᱨᱩᱯᱟᱹᱞᱤ, ᱟᱢ ᱱᱚᱰᱮ ᱠᱷᱚᱱᱮᱢ ᱪᱟᱞᱟᱣ ᱞᱮᱱᱠᱷᱟᱱ ᱡᱟᱞᱟᱫ ᱡᱟᱯᱟᱫ ᱦᱟᱲᱟᱢ ᱜᱤᱫᱤ ᱨᱮᱸᱜᱮᱡ ᱛᱮᱫᱚ ᱵᱟᱭ ᱜᱩᱡᱩᱜ ᱛᱮ᱾ ᱟᱫᱚ ᱛᱚᱵᱮ? ᱩᱫ ᱢᱮ ᱞᱟᱹᱜᱤᱫ ᱮ ᱪᱟᱦᱟᱵ ᱟᱠᱟᱫᱟᱭ᱾ ᱵᱟᱢ ᱧᱮᱞᱮ ᱠᱟᱱᱟ? ᱟᱢᱟᱜ ᱤᱛᱤᱞ ᱦᱚᱲᱢᱚ ᱧᱮᱞᱛᱮ ᱟᱡᱟᱜ ᱴᱷᱚᱱᱴᱟ ᱛᱟᱭ ᱚᱠᱟ ᱞᱮᱠᱟᱭ ᱢᱮᱞᱚᱪ ᱵᱟᱲᱟᱭᱮᱫᱼᱟᱭ᱾ ᱟᱭᱳ ᱜᱳ! ᱵᱚᱛᱚᱨ ᱜᱚᱫ ᱮᱱᱟ᱾ ᱦᱟᱯᱮ ᱥᱮ ᱟᱞᱚᱢ ᱛᱷᱟᱨ ᱛᱷᱟᱨᱟᱜᱼᱟ ᱨᱩᱯᱟᱹᱞᱤ᱾ ᱱᱩᱭ ᱦᱟᱲᱟᱢ ᱜᱤᱫᱤ ᱟᱡᱟᱜ ᱰᱷᱟᱞᱠᱟ ᱯᱷᱟᱹᱠᱲᱟᱹ ᱛᱮ ᱦᱟᱹᱨᱩᱵ ᱯᱚᱴᱚᱢ ᱯᱩᱡᱫᱟᱹ ᱢᱮᱛᱮ ᱜᱚᱴᱟ ᱦᱚᱲᱢᱚᱭ ᱛᱷᱟᱜᱽᱞᱟᱹ ᱥᱤᱲᱟᱹᱝ ᱪᱟᱵᱟ ᱢᱮᱭᱟᱭ᱾ ᱵᱟᱝᱟ, ᱵᱟᱝᱟ, ᱟᱢ ᱴᱷᱮᱱ ᱡᱳᱨ ᱛᱤ ᱠᱟᱛᱮᱧ ᱱᱮᱦᱚᱨᱚᱜ ᱠᱟᱱᱟ᱾ ᱤᱧ ᱫᱚ ᱟᱞᱚᱢ ᱦᱚᱨᱚᱵᱚᱨᱚᱧᱟ᱾ ᱡᱟᱦᱟᱸ ᱛᱤᱱᱟᱹᱜ ᱨᱮᱦᱚᱸ ᱤᱧ ᱫᱚ ᱟᱢᱤᱡ ᱦᱚᱯᱚᱱ ᱮᱨᱟ ᱞᱮᱠᱟ᱾ ᱦᱚᱯᱚᱱ ᱮᱨᱟᱧ ᱞᱮᱠᱟ? ᱞᱮ ᱦᱮ ᱵᱟᱵᱟ, ᱤᱧ ᱫᱩᱧ ᱵᱟᱝᱟᱭᱮᱫ ᱛᱮ, ᱢᱮᱱᱠᱷᱟᱱ ᱮᱸᱜᱟᱢ ᱩᱠᱩᱨᱮ ᱵᱟᱛᱟᱣ ᱞᱮᱫᱟᱭ, ᱦᱮᱸ? ᱩᱞᱴᱟᱹ ᱟᱨᱦᱚᱸ ᱩᱱᱤᱜᱮ ᱱᱩᱭ ᱜᱤᱫᱤ ᱯᱚᱦᱟᱜ ᱥᱟᱱᱟ ᱞᱮᱫᱮᱭᱟ᱾ ᱚᱱᱟᱛᱮ ᱤᱧ ᱫᱚ ᱛᱮᱦᱮᱧ ᱟᱢᱤᱡ ᱜᱤᱫᱽᱨᱟᱹ ᱫᱚ ᱦᱚᱯᱚᱱ ᱮᱨᱟᱜ ᱥᱟᱱᱟᱧ ᱠᱟᱱᱟ᱾ ᱵᱟᱝ ᱜᱟᱱᱚᱜ ᱛᱮ? ᱜᱟᱱᱚᱜ ᱜᱮᱭᱟ ᱥᱮ? ᱛᱤᱥ ᱠᱷᱚᱱᱟᱜ ᱪᱮᱫ ᱠᱚᱯᱮ ᱪᱤᱠᱟᱹ ᱟᱠᱟᱱᱟ? ᱚᱱᱟ ᱨᱮᱭᱟᱜ ᱨᱟᱹᱜᱤ ᱟᱫᱚ ᱛᱮᱦᱮᱧ ᱟᱢ ᱤᱧ ᱴᱷᱮᱱᱮᱢ ᱡᱷᱟᱲᱟᱣ ᱟᱞᱮ ᱞᱟᱹᱜᱤᱫ? ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱩᱱᱟᱹᱜ ᱜᱷᱟᱹᱲᱤᱡ ᱫᱮᱭᱟ ᱠᱷᱟᱹᱲᱤ ᱜᱤᱧ ᱵᱚᱠᱚᱲ ᱵᱚᱠᱚᱲ ᱮᱱᱟ ᱵᱟᱝ? ᱠᱚᱞᱮᱡᱽ ᱨᱮᱫᱚ ᱪᱮᱫ ᱮᱢ ᱯᱟᱲᱦᱟᱜ ᱠᱟᱱᱛᱮ? ᱤᱧᱟᱹᱜ ᱯᱟᱹᱨᱥᱤ ᱵᱚᱦᱚᱜ ᱨᱮᱫᱚ ᱵᱟᱝ ᱵᱚᱞᱚᱣᱟᱢ ᱠᱟᱱᱟ, ᱦᱮᱸ? ᱢᱤᱫ ᱫᱷᱟᱣ ᱯᱩᱪᱩᱡᱚᱜ ᱢᱮᱥᱮ, ᱧᱮᱞᱟᱢ᱾ ᱮ ᱨᱩᱯᱟᱞᱤ! ᱟᱢ ᱱᱚᱣᱟ ᱨᱩᱯ ᱤᱫᱤ ᱠᱟᱛᱮ ᱟᱢ ᱱᱚᱰᱮ ᱠᱷᱚᱱᱮᱢ ᱯᱩᱪᱩᱡ ᱥᱮᱱ ᱞᱮᱱᱠᱷᱟᱱ, ᱱᱩᱭ ᱦᱟᱲᱟᱢ ᱜᱤᱫᱤ ᱡᱟᱦᱟᱸ ᱨᱮ ᱡᱟᱦᱟᱸ ᱛᱤᱱᱟᱹᱜ ᱞᱟᱡ ᱯᱮᱨᱮᱡ ᱮ ᱡᱚᱢ ᱵᱤᱜ ᱨᱮᱦᱚᱸ, ᱜᱚᱴᱟ ᱠᱚᱬ ᱫᱚ ᱵᱟᱝ ᱯᱷᱟᱛᱟᱜ ᱛᱟᱭᱟ᱾ ᱪᱷᱤ, ᱪᱷᱤ, ᱛᱷᱩ, ᱛᱷᱩ᱾ ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱠᱷᱟᱨᱟ ᱮᱢ ᱛᱷᱩᱣᱟ ᱫᱮᱭᱟ ᱜᱤᱫᱤ᱾ ᱱᱤᱛᱚᱜ ᱫᱚ ᱧᱮᱞ ᱢᱮ, ᱱᱩᱭ ᱜᱤᱫᱤ ᱟᱢ ᱯᱟᱹᱨᱤ ᱜᱚᱴᱟ ᱦᱚᱲᱢᱚ ᱥᱤᱭᱟᱹᱡ ᱞᱚᱞᱚ ᱯᱮᱨᱮᱡ ᱪᱟᱵᱟᱣᱟ᱾ ᱟᱹᱰᱤ ᱪᱮᱴᱟᱱ ᱰᱟᱱᱮᱢ ᱥᱚᱣᱟ᱾ ᱫᱮᱞᱟ ᱵᱚᱱ, ᱱᱤᱛᱚᱜ ᱫᱚ ᱢᱤᱫᱴᱮᱱ ᱥᱮᱨᱮᱧ ᱵᱚᱱ ᱟᱸᱡᱚᱢ ᱞᱮᱜᱮ᱾